ᱫᱚ ᱵᱟᱝᱟ, ᱥᱴᱟᱭᱤᱞ ᱧᱚᱜ ᱛᱤᱧ ᱟᱹᱪᱩᱨᱮᱫ ᱛᱟᱦᱮᱸᱜᱼᱟ ᱡᱟᱸᱜᱟ᱾ ᱟᱪᱪᱷᱟ᱾ ᱟᱫᱚᱧ ᱯᱩᱨᱟᱹᱧ ᱢᱚᱪᱲᱟᱣ ᱟᱹᱪᱩᱨᱮᱱᱟ ᱥᱮ, ᱟᱫᱚᱧ ᱵᱷᱤᱸᱫᱟᱹᱲ ᱜᱚᱫ ᱮᱱᱟ, ᱵᱟᱠᱷᱟᱡ ᱵᱷᱤᱸᱫᱟᱹᱲ ᱫᱚ ᱵᱟᱝᱟ᱾ ᱚᱱᱟ ᱥᱴᱟᱭᱤᱞ ᱜᱮ, ᱚᱱᱟ ᱫᱚ ᱢᱤᱫᱴᱮᱱ ᱱᱚᱝᱠᱟ ᱟᱞᱮ ᱢᱟ ᱠᱟᱹᱴᱤᱡ ᱞᱮ ᱥᱴᱟᱭᱤᱞ ᱧᱚᱜᱟ ᱥᱮ, ᱱᱚᱣᱟ ᱢᱤᱫᱴᱮᱱ ᱦᱤᱨᱳ ᱜᱟᱹᱰᱤᱧ ᱠᱤᱨᱤᱧ ᱠᱟᱜᱼᱟ ᱱᱟᱣᱟ ᱜᱮ, ᱱᱮᱛᱟᱨ ᱜᱮ᱾ ᱠᱤᱨᱤᱧ ᱠᱮᱜᱼᱟᱢ? ᱦᱳᱭ᱾ ᱵᱟᱝ᱾ ᱚᱱᱮᱧ ᱯᱷᱳᱱᱟᱫ ᱢᱮ ᱛᱟᱦᱮᱸᱫ᱾ ᱧᱮᱞᱚᱜ ᱠᱟᱱ ᱛᱟᱢᱟ᱾ ᱚᱱᱟᱜᱮ ᱯᱷᱳᱱ ᱠᱟᱛᱮ ᱤᱧ ᱞᱟᱹᱭᱟᱫ ᱢᱮ ᱛᱟᱦᱮᱸᱫ᱾ ᱢᱤᱫ ᱪᱟᱸᱫᱚ ᱜᱮ ᱦᱩᱭ ᱟᱠᱟᱱᱟ᱾ ᱟᱨ ᱤᱧ ᱦᱚᱸ ᱱᱚᱜᱼᱚᱭ ᱦᱟᱸᱜ ᱵᱟᱦᱨᱮ ᱫᱤᱥᱚᱢ ᱠᱷᱚᱡ ᱦᱮᱡ ᱠᱟᱛᱮ ᱢᱤᱫ ᱪᱟᱸᱫᱚ ᱜᱤᱧ ᱦᱩᱭ ᱟᱠᱟᱱᱟ᱾ ᱨᱩᱣᱟᱹᱲᱟᱹᱧ ᱦᱟᱸᱜ, ᱟᱨᱦᱚᱸᱧ ᱵᱷᱟᱹᱵᱤᱭᱮᱫ ᱛᱟᱦᱮᱸᱜᱼᱟ᱾ ᱟᱨᱦᱚᱸᱢ ᱨᱩᱣᱟᱹᱲᱟ? ᱟᱫᱚᱧ ᱵᱷᱟᱹᱵᱤᱭᱮᱫ ᱛᱟᱦᱮᱸᱜᱼᱟ, ᱟᱫᱚ ᱮᱠᱞᱟ ᱦᱚᱲ ᱪᱮᱫ ᱮᱢ ᱪᱤᱠᱟᱹᱭᱟ ᱚᱲᱟᱜ ᱨᱮ ᱢᱟᱥᱮ? ᱨᱩᱣᱟᱹᱲ ᱛᱮᱢᱟ ᱦᱩᱭᱩᱜ ᱜᱮᱭᱟ᱾ ᱮᱠᱞᱟ ᱤᱧ ᱢᱮᱱᱟᱹᱧ ᱫᱚ᱾ ᱟᱢ ᱢᱮᱱᱟᱢᱟ? ᱦᱳᱭ᱾ ᱦᱳᱭ ᱡᱮ, ᱟᱢ ᱢᱟ ᱢᱮᱱᱟᱢᱟ, ᱢᱮᱱᱠᱷᱟᱱ ᱟᱢ ᱢᱟ ᱟᱯᱮ ᱚᱲᱟᱜ ᱨᱮ ᱢᱮᱱᱟᱢᱟ ᱥᱮ? ᱦᱚᱸ, ᱚᱱᱟ ᱠᱟᱛᱷᱟ ᱜᱤᱧ ᱞᱟᱹᱭᱟᱢ ᱠᱟᱱᱟ᱾ ᱦᱮᱸ᱾ ᱱᱤᱛᱚᱜ ᱢᱟ ᱢᱚᱴᱚᱨ ᱜᱟᱹᱰᱤᱭᱟᱱᱟ᱾ ᱦᱮᱸ᱾ ᱟᱫᱚ ᱤᱧ ᱦᱚᱸ ᱪᱮᱫᱟᱜ ᱟᱞᱮ ᱚᱲᱟᱜ ᱨᱮᱫᱚ ᱠᱷᱟᱹᱞᱤᱭᱟᱜ ᱤᱧ ᱛᱟᱦᱮᱸ ᱠᱚᱜᱼᱟ, ᱰᱟᱺᱜᱩᱣᱟᱹ ᱛᱮᱫᱚ᱾ ᱚ, ᱠᱟᱛᱷᱟᱴᱟᱧ ᱵᱩᱡᱷᱟᱹᱣ ᱠᱮᱜᱼᱟ᱾ ᱢᱟᱱᱮ ᱢᱚᱴᱚᱨ ᱜᱟᱹᱰᱤ ᱧᱮᱞᱛᱮ ᱢᱚᱱᱮ ᱵᱚᱫᱚᱞᱮᱱ ᱛᱟᱢᱟ᱾ ᱦᱳᱭ ᱯᱟᱨᱟ᱾ ᱚᱱᱟᱜᱮ ᱵᱟᱠᱷᱟᱡ ᱢᱟᱲᱟᱝ ᱢᱟ ᱚᱱᱮ ᱢᱤᱫ ᱫᱷᱟᱣ ᱤᱧ ᱢᱮᱛᱟᱫ ᱢᱮ ᱛᱟᱦᱮᱸᱜᱼᱟ, ᱵᱟᱹᱦᱩ ᱥᱟᱹᱨᱤ ᱢᱮᱭᱟ, ᱥᱮᱱᱚᱜ ᱟᱢ ᱥᱮ ᱵᱟᱝᱟ? ᱟᱢ ᱢᱟ ᱩᱱ ᱡᱚᱠᱷᱮᱡ ᱮᱢ ᱢᱟᱱᱟ ᱠᱮᱜᱼᱟ᱾ ᱞᱟᱹᱭᱮᱫ ᱟᱢ ᱯᱩᱞᱤᱥ ᱠᱚᱲᱟ ᱠᱚ ᱧᱮᱧᱮᱞ ᱠᱚ ᱦᱤᱡᱩᱜ ᱠᱟᱱᱟ, ᱩᱱᱠᱩ ᱴᱷᱮᱱᱤᱧ ᱡᱟᱶᱟᱭᱚᱜᱼᱟ᱾ ᱱᱤᱛ ᱫᱚ ᱛᱚᱵᱮ ᱤᱱᱠᱚᱢ ᱠᱚ ᱦᱩᱭᱮᱱ ᱛᱤᱧᱟ, ᱢᱚᱴᱚᱨ ᱜᱟᱹᱰᱤ ᱠᱚᱧ ᱫᱮᱡᱚᱜ ᱠᱟᱱ ᱠᱷᱟᱹᱛᱤᱨᱮᱢ ᱨᱮᱵᱮᱱᱚᱜ ᱠᱟᱱᱟ ᱵᱟ? ᱦᱳᱭ ᱯᱟᱨᱟ᱾ ᱚ, ᱡᱟᱦᱟᱸ ᱥᱮᱫ ᱤᱱᱟᱹ ᱠᱷᱟᱡ ᱢᱚᱴᱚᱨ ᱜᱟᱹᱰᱤ ᱛᱮ ᱵᱷᱟᱭ ᱢᱟᱹᱨᱤ ᱞᱟᱝ ᱥᱮᱴᱮᱨᱚᱜᱼᱟ ᱵᱟ? ᱦᱳᱭ᱾ ᱱᱟᱹᱭᱦᱟᱹᱨ ᱠᱚ ᱡᱟᱦᱟᱸ ᱛᱤᱥ ᱨᱮ᱾ ᱯᱩᱨᱟᱹ ᱨᱮᱵᱮᱱ ᱢᱮᱱᱟᱢᱟ᱾ ᱦᱮᱸ᱾ ᱥᱮ ᱯᱟᱞᱮᱢ ᱚᱰᱚᱠ ᱦᱮᱡ ᱟᱠᱟᱱᱟ? ᱚᱰᱚᱠ ᱦᱮᱡ ᱩᱛᱟᱹᱨ ᱟᱠᱟᱱᱟᱹᱧ, ᱚᱱᱟᱛᱤᱧ ᱛᱟᱺᱜᱤ ᱟᱠᱟᱫ ᱢᱮᱭᱟ ᱥᱮ᱾ ᱚᱰᱚᱠ ᱦᱮᱡ ᱟᱠᱟᱱᱟ? ᱦᱳᱭ᱾ ᱟᱪᱪᱷᱟ, ᱴᱷᱤᱠ ᱜᱮᱭᱟᱢ ᱚᱰᱚᱠ ᱦᱮᱡ ᱮᱱᱟ, ᱵᱟᱹᱧ ᱟᱹᱲᱤᱥᱚᱜ ᱠᱟᱱᱟ᱾ ᱟᱫᱷᱟᱨ ᱠᱟᱨᱰ ᱮᱢ ᱟᱹᱜᱩ ᱠᱟᱜᱼᱟ? ᱟᱫᱷᱟᱨ ᱠᱟᱨᱰ ᱢᱟ ᱚᱲᱟᱜ ᱨᱤᱧ ᱵᱟᱹᱜᱤ ᱦᱚᱴᱚ ᱠᱟᱜᱼᱟ᱾ ᱚᱲᱟᱜ ᱨᱮ? ᱦᱮᱸ᱾ ᱚᱲᱟᱜ ᱨᱮ? ᱦᱳᱭ᱾ ᱪᱮᱫ ᱤᱧ ᱢᱮᱛᱟᱢᱟ ᱢᱟᱥᱮ? ᱪᱤᱠᱟᱹᱭᱮᱱ ᱛᱮ? ᱦᱮᱸ? ᱪᱤᱠᱟᱹᱭᱮᱱᱟ? ᱟᱫᱷᱟᱨ ᱠᱟᱨᱰ ᱚᱲᱟᱜ ᱨᱮᱢ ᱵᱟᱹᱜᱤ ᱠᱟᱜᱼᱟ, ᱟᱫᱷᱟᱨ ᱠᱟᱨᱰ ᱫᱚ ᱱᱤᱦᱟᱹᱛᱤ ᱫᱚᱨᱠᱟᱨ᱾ ᱟᱹᱜᱩᱭᱟᱞᱟᱝ ᱪᱟᱞᱟᱣ ᱠᱟᱛᱮ᱾ ᱟᱢᱮᱢ ᱚᱰᱚᱠ ᱫᱟᱲᱮᱭᱟᱜᱼᱟ ᱛᱚ? ᱦᱚᱸ, ᱤᱧ ᱟᱭᱳ ᱛᱟᱹᱠᱤᱱ ᱵᱟᱹᱠᱤᱱ ᱨᱟᱹᱜᱤᱜᱼᱟ᱾ ᱚ ᱦᱚᱸ, ᱴᱷᱤᱠ ᱜᱮᱭᱟ ᱛᱚᱵᱮ, ᱮᱱᱮ ᱮᱱᱟ ᱫᱷᱟᱨᱮ ᱥᱮᱫ ᱨᱮ ᱦᱟᱸᱜ ᱤᱧ ᱫᱩᱧ ᱛᱤᱸᱜᱩᱱᱟ, ᱦᱮᱸ? ᱯᱩᱨᱟᱹ ᱟᱯᱮ ᱚᱲᱟᱜ ᱫᱚ ᱵᱟᱹᱧ ᱵᱚᱞᱚᱱᱟ, ᱚᱱᱟ ᱠᱩᱞᱦᱤ ᱢᱩᱪᱟᱹᱫ ᱥᱮᱫ ᱨᱮ᱾ ᱟᱢ ᱵᱚᱞᱚᱱ ᱢᱮ, ᱟᱫᱷᱟᱨ ᱠᱟᱨᱰ ᱛᱮᱫ ᱥᱟᱵ ᱟᱹᱜᱩᱭ ᱢᱮ, ᱵᱩᱡᱽ ᱫᱟᱢ? ᱟᱨ ᱟᱞᱚᱢ ᱵᱟᱹᱜᱤ ᱵᱟᱲᱟᱣᱟᱹᱧᱟ᱾ ᱵᱟᱝᱟ, ᱵᱟᱹᱧ ᱵᱟᱹᱜᱤᱭᱟ᱾ ᱪᱟᱞᱟᱜ ᱢᱮ, ᱟᱫᱷᱟᱨ ᱠᱟᱨᱰ ᱛᱮᱫ, ᱦᱮᱸ? ᱦᱚᱸ᱾ ᱴᱷᱤᱠ ᱜᱮᱭᱟ, ᱟᱫᱷᱟᱨ ᱠᱟᱨᱰ ᱫᱚ ᱱᱤᱦᱟᱹᱛᱤ ᱫᱚᱨᱠᱟᱨ ᱥᱮ, ᱟᱺᱜᱤᱨᱚᱜ ᱢᱟᱲᱟᱝ ᱨᱮ ᱚᱱᱟ ᱠᱚᱫᱚ ᱱᱤᱦᱟᱹᱛᱤ ᱤᱫᱤ ᱫᱚᱨᱠᱟᱨ, ᱵᱟᱠᱷᱟᱡ ᱤᱧ ᱜᱤᱧ ᱦᱚᱭᱨᱟᱱᱚᱜᱼᱟ ᱦᱟᱸᱜ ᱛᱟᱭᱚᱢ ᱫᱤᱱ᱾ ᱴᱷᱤᱠ ᱜᱮᱭᱟ, ᱫᱮ, ᱫᱮ, ᱫᱮᱡᱚᱜ ᱢᱮ᱾ ᱫᱮᱡᱚᱜ ᱟᱹᱧ᱾ ᱪᱚᱞᱚ᱾ ᱫᱮᱡ ᱮᱱᱟ? ᱯᱷᱳᱱ ᱜᱮᱭᱟ ᱯᱟᱨᱟ᱾ ᱦᱳᱭ ᱯᱟᱨᱟ᱾ ᱛᱚ ᱥᱚᱛᱤ ᱞᱟᱸᱜᱟ ᱪᱟᱵᱟᱭᱮᱱ ᱫᱚ᱾ ᱟᱫᱚ ᱞᱟᱸᱜᱟᱭᱮᱱ ᱫᱚᱢ ᱪᱤᱠᱟ? ᱟᱫᱚ ᱪᱮᱫ ᱤᱧ ᱜᱚᱦᱚᱲ ᱢᱮᱭᱟ? ᱵᱟᱠᱷᱟᱱ ᱦᱮᱢᱮᱫ ᱤᱫᱤᱭᱮᱱ ᱛᱟᱞᱟᱝ ᱢᱮ᱾ ᱦᱮᱢᱮᱫ ᱫᱚ ᱵᱟᱭ ᱜᱟᱱᱚᱜᱼᱟ, ᱢᱤᱫᱴᱟᱝ ᱢᱮᱱᱟᱜᱼᱟ, ᱡᱟᱢ ᱜᱷᱚᱬᱟ ᱧᱚᱜᱚᱜᱼᱟ᱾ ᱫᱮᱞᱟᱧ ᱜᱷᱚᱬᱟ ᱢᱮᱭᱟ ᱛᱚᱵᱮ, ᱫᱮᱞᱟ᱾ ᱦᱮᱴ, ᱜᱷᱚᱬᱟ ᱠᱚ ᱵᱟᱥ᱾ ᱦᱮᱢᱮᱫ ᱠᱚᱫᱚ ᱵᱟᱹᱧ ᱫᱟᱲᱮᱭᱟᱢᱟ᱾ ᱫᱟ, ᱦᱤᱡᱩᱜ ᱢᱮ᱾ ᱠᱷᱟᱹᱲᱩᱜ ᱟᱹᱧ ᱤᱧ ᱫᱚ, ᱵᱟᱹᱧ ᱦᱳᱭ᱾ ᱜᱷᱚᱬᱟ᱾ ᱫᱮᱞᱟ, ᱠᱷᱟᱹᱲᱩᱜ ᱢᱮ᱾ ᱦᱮᱸ᱾ No, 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 no. Oh no! ᱮ ᱜᱚ, ᱟᱨ ᱪᱮᱫ ᱮᱢ ᱜᱟᱥᱟᱭᱟ ᱩᱱᱟᱹᱜ ᱜᱷᱟᱹᱲᱤᱡ ᱫᱚ? ᱪᱚᱞᱚ ᱥᱮ ᱞᱚᱜᱚᱱ ᱧᱚᱜ ᱫᱟᱠᱟ ᱞᱩ ᱟᱹᱧ ᱢᱮ᱾ ᱪᱮᱫ ᱮᱢ ᱞᱟᱹᱭ ᱠᱮᱜᱼᱟ? ᱫᱟᱠᱟᱧ ᱞᱩ ᱟᱢᱟ? ᱦᱳᱭ᱾ ᱩᱛᱩ ᱵᱟᱹᱱᱩᱜᱼᱟ᱾ ᱩᱛᱩ ᱵᱟᱹᱱᱩᱜᱼᱟ? ᱦᱳᱭ᱾ ᱩᱛᱩ ᱫᱚ ᱚᱠᱟᱭᱮᱱᱟ? ᱚᱠᱟᱭᱮᱱᱟ? ᱥᱟᱦᱟᱱ ᱛᱟᱦᱮᱱ ᱨᱮ ᱥᱮ ᱩᱛᱩ ᱫᱚᱧ ᱪᱚᱸᱫᱟᱭᱟ? ᱢᱮᱱᱫᱚ ᱩᱛᱩ ᱵᱟᱢ ᱪᱚᱸᱫᱟ ᱠᱟᱜᱼᱟ? ᱵᱟᱝᱟ᱾ ᱤᱥ, ᱵᱚᱲᱚ ᱢᱩᱥᱠᱤᱞ ᱠᱟᱛᱷᱟ᱾ ᱥᱟᱦᱟᱱ ᱵᱟᱹᱱᱩᱜᱼᱟ᱾ ᱵᱤᱨ ᱵᱟᱢ ᱥᱮᱱ ᱞᱮᱱᱟ? ᱵᱤᱨ? ᱩᱱ ᱡᱚᱠᱷᱟ ᱟᱹᱜᱩ ᱡᱚᱠᱷᱟ ᱪᱮᱫ ᱮᱢ ᱞᱟᱹᱭ ᱟᱹᱫᱤᱧᱟ? ᱜᱮᱥ ᱢᱮᱱᱟᱜᱼᱟ ᱟᱞᱮ ᱚᱲᱟᱜ ᱫᱚ, ᱜᱮᱥ ᱛᱮᱢ ᱪᱚᱸᱫᱟᱭᱟ᱾ ᱱᱤᱛᱚᱜ ᱠᱷᱟᱱ ᱫᱚ ᱵᱤᱨ ᱫᱤᱱᱮᱢ ᱪᱟᱞᱟᱣ ᱦᱚᱪᱚᱧ ᱠᱟᱱᱟ, ᱥᱟᱦᱟᱱᱮᱢ ᱫᱤᱯᱤᱞ ᱦᱚᱪᱚᱧ ᱠᱟᱱᱟ, ᱚᱠᱟᱨᱮ ᱥᱟᱠᱟᱢᱮᱢ ᱟᱹᱜᱩ ᱦᱚᱪᱚᱧ ᱠᱟᱱᱟ? ᱟᱵᱚ ᱫᱚ ᱨᱮᱸᱜᱮᱡ ᱦᱚᱲ ᱠᱟᱱᱟ ᱵᱚᱱ, ᱜᱮᱥ ᱠᱚᱫᱚ ᱵᱟᱵᱚᱱ ᱟᱹᱜᱩ ᱫᱟᱲᱮᱭᱟᱜᱼᱟ, ᱟᱵᱚ ᱫᱚ ᱥᱟᱦᱟᱱ ᱛᱮᱜᱮ ᱵᱚᱱ ᱪᱚᱸᱫᱟᱭᱟ᱾ ᱢᱟᱲᱟᱝ ᱢᱟ ᱜᱟᱹᱰᱤ ᱢᱚᱴᱚᱨ ᱛᱮᱢ ᱟᱹᱜᱩ ᱠᱤᱫᱤᱧᱟ, ᱞᱟᱹᱭ ᱠᱮᱜᱼᱟᱢ ᱦᱟᱱᱟ ᱢᱮᱱᱟᱜ ᱛᱤᱧᱟ, ᱱᱟᱦᱟ ᱢᱮᱱᱟᱜ ᱛᱤᱧᱟ᱾ ᱟᱹᱜᱩ ᱯᱚᱨᱮ ᱫᱚ ᱚᱱᱟ ᱚᱠᱚᱭᱟᱜ ᱠᱚᱛᱟ ᱨᱮ ᱵᱷᱟᱲᱟ ᱠᱟᱛᱮᱢ ᱤᱫᱤ ᱞᱮᱜᱼᱟ ᱤᱧ ᱟᱹᱜᱩ ᱡᱚᱠᱷᱟ ᱫᱚ? ᱜᱟᱹᱰᱤ ᱩᱱ ᱡᱚᱠᱷᱟ ᱫᱚ ᱰᱟᱺᱜᱩᱣᱟᱹ ᱡᱚᱠᱷᱟ ᱫᱚ ᱡᱟᱦᱟᱸᱭᱟᱜ ᱜᱮ ᱠᱚᱭ ᱞᱮᱠᱷᱟᱱᱮᱢ, ᱮᱢᱚᱜ ᱟᱠᱚ᱾ ᱟᱨ ᱠᱚᱭ ᱠᱟᱛᱮᱧ ᱤᱫᱤᱭ ᱛᱟᱦᱮᱸᱜᱼᱟ, ᱟᱨ ᱵᱟᱠᱷᱟᱱ ᱫᱚ ᱟᱢ ᱫᱚ ᱵᱟᱢ ᱦᱮᱡ ᱠᱚᱜᱼᱟ᱾ ᱚᱱᱟ ᱠᱷᱟᱹᱛᱤᱨ ᱢᱚᱴᱚᱨ ᱜᱟᱹᱰᱤ ᱤᱫᱤ ᱠᱟᱛᱮᱧ ᱥᱮᱱᱚᱜ ᱠᱟᱱ ᱛᱟᱦᱮᱸᱫ᱾ ᱱᱤᱛᱚᱜ ᱫᱚᱢ ᱪᱤᱠᱟᱹᱜ ᱠᱟᱱᱟ? ᱟᱢ ᱜᱮ ᱵᱤᱨ ᱪᱟᱞᱟᱜ ᱛᱮ ᱥᱟᱦᱟᱱ ᱟᱹᱜᱩᱭ ᱛᱮ ᱩᱛᱩ ᱫᱟᱠᱟ ᱪᱚᱸᱫᱟ ᱛᱮ ᱡᱚᱢ ᱢᱮ᱾ ᱵᱟᱢ ᱪᱷᱩᱴᱟᱹᱜ ᱜᱮᱭᱟ ᱛᱚᱵᱮ? ᱵᱟᱹᱧ ᱪᱷᱩᱴᱟᱹᱜᱼᱟ᱾ ᱦᱮᱸ? ᱵᱟᱹᱧ ᱪᱷᱩᱴᱟᱹᱜᱼᱟ᱾ ᱵᱟᱢ ᱪᱚᱸᱫᱟᱭ ᱜᱮᱭᱟ? ᱵᱟᱹᱧ ᱪᱚᱸᱫᱟᱭᱟ᱾ ᱞᱟᱜᱟ ᱧᱤᱨ ᱢᱤᱭᱟᱹᱧ ᱦᱟᱸᱜ᱾ ᱞᱟᱜᱟ ᱧᱤᱨᱤᱧ ᱢᱮᱥᱮ, ᱚᱠᱟ ᱞᱮᱠᱟᱢ ᱞᱟᱜᱟ ᱧᱤᱨ ᱫᱟᱲᱮᱭᱟᱹᱧ ᱠᱟᱱᱟ? ᱵᱟᱢ ᱪᱷᱩᱴᱟᱹᱜᱼᱟ? ᱵᱟᱹᱧ ᱪᱷᱩᱴᱟᱹᱜᱼᱟ᱾ ᱥᱟᱹᱨᱤ ᱵᱟᱢ ᱪᱷᱩᱴᱟᱹᱜᱼᱟ? ᱵᱟᱹᱧ ᱪᱷᱩᱴᱟᱹᱜᱼᱟ᱾ ᱵᱟᱢ ᱪᱷᱩᱴᱟᱹᱜᱼᱟ? ᱪᱮᱫ ᱤᱧᱮᱢ ᱛᱷᱟᱯᱟ ᱠᱤᱫᱤᱧᱟ? ᱛᱤ ᱦᱚᱸ ᱵᱟᱝ ᱪᱟᱜᱟᱲᱚᱜ ᱠᱟᱱ ᱛᱟᱢᱟ, ᱞᱟᱡ ᱦᱚᱸ ᱵᱟᱝ ᱯᱩᱴᱷᱩᱡᱚᱜ ᱠᱟᱱ ᱛᱟᱢᱟ, ᱟᱠᱥᱤᱲᱤ ᱠᱟᱛᱮ ᱵᱟᱝ ᱜᱚᱡᱚᱜ ᱠᱟᱱᱟ ᱟᱢ ᱫᱚ᱾ ᱢᱚᱨᱚᱱ ᱰᱷᱩᱠᱟᱹᱜ ᱟᱢ ᱠᱟᱱᱟ᱾ ᱟᱞᱚᱢ ᱨᱟᱹᱜᱤ ᱦᱚᱪᱚᱧᱟ, ᱵᱟᱠᱷᱟᱡ ᱱᱤᱛ ᱫᱟᱞ ᱜᱚᱡ ᱱᱚᱣᱟ ᱠᱚᱛᱮᱧ ᱢᱟᱥᱮ, ᱢᱟᱥᱮ, ᱵᱟᱵᱟ, ᱵᱟᱵᱟ, ᱡᱟᱶᱟᱭ, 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 ᱡᱟᱶᱟᱭ᱾ ᱮ ᱵᱟ, ᱧᱮᱞᱮ ᱵᱤᱱ ᱥᱮ, ᱚᱠᱟ ᱞᱮᱠᱟ ᱤᱧᱮ ᱫᱟᱞᱤᱧ ᱠᱟᱱᱟ᱾ ᱫᱟᱞᱮᱫ ᱢᱮᱭᱟᱭ ᱪᱮᱫᱟᱜ? ᱤᱧ ᱚᱱᱟ ᱠᱟᱛᱷᱟ ᱜᱮ ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱡ ᱜᱮ ᱠᱩᱞᱤᱭᱮᱢ ᱚᱱᱟ ᱫᱚ᱾ ᱟᱹᱵᱤᱱᱟᱜ ᱱᱤᱭᱟᱹ ᱟᱸᱡᱚᱢ ᱛᱮ ᱚᱲᱟᱜ ᱠᱷᱚᱱ ᱯᱩᱨᱟᱹ ᱜᱩᱰ ᱜᱩᱰ ᱞᱤᱧ ᱫᱟᱹᱲ ᱜᱮᱭᱟ᱾ ᱚᱲᱟᱜ ᱠᱷᱚᱱ ᱵᱤᱱ ᱦᱮᱡ ᱮᱱᱟ? ᱚᱲᱟᱜ ᱠᱷᱚᱱ ᱞᱤᱧ ᱦᱮᱡ ᱟᱠᱟᱱᱟ᱾ ᱱᱤᱭᱟᱹ ᱟᱸᱡᱚᱢ ᱛᱮ? ᱱᱤᱭᱟᱹ ᱟᱸᱡᱚᱢ ᱛᱮᱞᱤᱧ ᱦᱮᱡ ᱟᱠᱟᱱᱟ᱾ ᱵᱤᱨ ᱵᱩᱨᱩ ᱯᱟᱨᱚᱢ ᱠᱟᱛᱮ ᱩᱱᱟᱹᱜ ᱥᱟᱺᱜᱤᱧ ᱛᱟᱨᱠᱚᱜ ᱠᱟᱱᱟ? ᱠᱷᱟᱹᱞᱤ ᱤᱱᱟᱹ ᱮᱠᱞᱟ ᱫᱚ ᱵᱟᱝ, ᱜᱟᱰᱟ ᱢᱩᱰᱩ ᱫᱚᱱ ᱯᱟᱨᱚᱢ ᱠᱟᱛᱮ ᱞᱤᱧ ᱦᱮᱡ ᱟᱠᱟᱱᱟ᱾ ᱮᱲᱮ ᱠᱟᱛᱷᱟ ᱜᱮᱵᱤᱱ ᱞᱟᱹᱭᱮᱜᱼᱟ ᱟᱹᱵᱤᱱ᱾ ᱱᱚᱜᱼᱚᱭ ᱯᱷᱟᱭᱱᱟᱞ ᱠᱟᱛᱷᱟᱧ ᱞᱟᱹᱭᱟᱵᱤᱱ ᱠᱟᱱᱟ, ᱦᱮᱸ? ᱛᱚᱵᱮ ᱥᱟᱹᱨᱤ ᱠᱟᱛᱷᱟ ᱫᱚ ᱢᱩᱪᱟᱹᱫ ᱠᱟᱛᱷᱟ ᱠᱟᱱᱟ᱾ ᱥᱟᱹᱨᱤ ᱠᱟᱛᱷᱟᱧ ᱞᱟᱹᱭᱟᱵᱤᱱ ᱠᱟᱱᱟ, ᱱᱩᱭ ᱟᱫᱚ ᱵᱟᱭ ᱛᱟᱦᱮᱱᱟᱭ ᱱᱚᱰᱮ᱾ ᱦᱳᱭ, ᱵᱟᱭ ᱛᱟᱦᱮᱱᱟᱭ ᱱᱚᱰᱮ᱾ ᱤᱧ ᱦᱚᱸ ᱵᱟᱹᱧ ᱛᱟᱦᱮᱱ ᱞᱟᱹᱜᱤᱫ ᱱᱚᱰᱮ ᱠᱚᱫᱚ᱾ ᱟᱹᱰᱤ ᱡᱳᱨᱮ ᱢᱚᱪᱟᱭᱮᱜᱼᱟ, ᱟᱹᱞᱤᱧ ᱫᱤᱱ ᱞᱤᱧ ᱛᱟᱯᱟᱢ ᱠᱟᱱᱟ, ᱦᱩᱭᱱᱟ ᱥᱮ? ᱫᱤᱱ ᱞᱤᱧ ᱛᱟᱯᱟᱢ ᱠᱟᱱᱟ ᱡᱚᱠᱷᱚᱱ, ᱟᱹᱵᱤᱱ ᱟᱹᱰᱤ ᱵᱮᱥ ᱮᱱᱟ, ᱟᱹᱵᱤᱱ ᱵᱤᱱ ᱦᱮᱡ ᱮᱱᱟ, ᱚᱱᱟ ᱠᱷᱟᱹᱛᱤᱨ ᱟᱹᱵᱤᱱ ᱥᱟᱶ ᱛᱮᱜᱮ ᱱᱩᱭ ᱫᱚ ᱤᱫᱤ ᱛᱚᱨᱟᱭ ᱵᱤᱱ᱾ ᱟᱫᱚ ᱤᱧ ᱫᱚ ᱵᱟᱹᱧ ᱥᱟᱢᱵᱲᱟᱣ ᱫᱟᱲᱮᱭᱟᱭᱟ, ᱱᱩᱭ ᱫᱟᱠᱟ ᱩᱛᱩ ᱵᱟᱭ ᱪᱚᱸᱫᱟᱭᱟ, ᱤᱧ ᱨᱮᱸᱜᱮᱡ ᱛᱮ ᱯᱮ ᱯᱩᱱ ᱫᱤᱱᱤᱧ ᱛᱟᱦᱮᱸ ᱠᱟᱱᱟ, ᱟᱨ ᱛᱮᱦᱮᱧ ᱦᱚᱸ ᱨᱮᱸᱜᱮᱡ ᱛᱮ᱾ ᱚᱱᱟ ᱠᱷᱟᱹᱛᱤᱨ ᱟᱯᱮᱭᱟᱜ ᱠᱟᱛᱷᱟ ᱵᱟᱹᱧ ᱵᱩᱡᱷᱟᱹᱣ ᱫᱟᱲᱮᱭᱟᱜᱼᱟ, ᱤᱫᱤ ᱛᱚᱨᱟᱭ ᱵᱤᱱ ᱡᱟᱦᱟᱸ ᱞᱮᱠᱟ ᱵᱤᱱ ᱦᱮᱡ ᱟᱠᱟᱱᱟ ᱚᱱᱠᱟ ᱜᱮ᱾ ᱟᱫᱚ ᱤᱧ ᱥᱟᱞᱟᱜ ᱟᱹᱵᱤᱱᱟᱜ ᱪᱮᱫ ᱦᱚᱸ ᱥᱟᱹᱜᱟᱹᱭ ᱵᱟᱹᱱᱩᱜᱼᱟ, ᱱᱩᱭ ᱥᱟᱞᱟᱜ ᱦᱚᱸ ᱤᱧᱟᱹᱜ ᱥᱟᱹᱜᱟᱹᱭ ᱵᱟᱹᱱᱩᱜᱼᱟ᱾ ᱫᱟᱹᱲ ᱤᱫᱤ ᱢᱮ ᱫᱩ, ᱚᱠᱟ ᱡᱟᱦᱟᱸᱭᱮᱱ ᱜᱮᱯᱮ, ᱤᱧ ᱱᱤᱛᱤᱧ ᱚᱰᱚᱠᱚᱜ ᱠᱟᱱᱟ, ᱫᱷᱤᱱᱟᱹᱝ ᱟᱹᱭᱩᱵ ᱩᱛᱟᱹᱨᱤᱧ ᱦᱤᱡᱩᱜᱼᱟ᱾ ᱪᱟᱞᱟᱜ ᱢᱮ ᱫᱩ, ᱤᱧ ᱪᱟᱞᱟᱜ ᱦᱤᱡᱩᱜ ᱢᱮ᱾ ᱛᱮ ᱡᱮᱢᱚᱱ ᱱᱚᱰᱮ ᱚᱠᱚᱭ ᱦᱚᱸ ᱟᱞᱚᱯᱮ ᱛᱟᱦᱮᱱᱟ᱾ ᱵᱟᱞᱮ ᱛᱟᱦᱮᱱᱟ᱾ ᱡᱟᱶᱟᱭ, ᱵᱟᱝ, ᱡᱟᱶᱟᱭ, ᱵᱟᱝ, ᱠᱟᱛᱷᱟ, ᱵᱟᱝ, ᱠᱟᱛᱷᱟ, ᱵᱟᱝ, ᱠᱟᱛᱷᱟ᱾ ᱡᱟᱶᱟᱭ, ᱟᱸᱡᱚᱢ ᱵᱤᱱ ᱠᱟᱛᱷᱟ᱾ ᱪᱟᱞᱟᱜ ᱢᱮ ᱫᱩ, ᱚᱠᱟ ᱞᱮᱠᱟᱢ ᱪᱟᱞᱟᱜ ᱠᱟᱱᱟ? ᱱᱩᱭ ᱢᱟᱭ ᱡᱟᱶᱟᱭ ᱢᱟᱭ ᱩᱴᱷᱟᱹᱣ ᱮᱱᱟ, ᱟᱫᱚ ᱮᱜᱳ, ᱵᱤᱴᱤ ᱠᱩᱞᱤᱭᱮᱢ ᱪᱮᱫ ᱠᱷᱟᱹᱛᱤᱨ ᱫᱟᱠᱟ ᱩᱛᱩ ᱵᱟᱭ ᱪᱚᱸᱫᱟᱭᱟ? ᱦᱳᱭ, ᱪᱮᱫ ᱠᱷᱟᱹᱛᱤᱨ ᱵᱤᱴᱤ ᱵᱟᱢ ᱪᱚᱸᱫᱟᱭ ᱠᱟᱱᱟ? ᱢᱟᱲᱟᱝ ᱢᱟ ᱞᱟᱹᱭᱟᱫ ᱫᱤᱧᱟ ᱟᱞᱮ ᱚᱲᱟᱜ ᱫᱚ ᱜᱮᱥ ᱢᱮᱱᱟᱜᱼᱟ, ᱚᱠᱟᱨᱮ ᱤᱡ ᱡᱚᱝ ᱵᱟᱠᱷᱨᱟ ᱯᱟᱭᱠᱷᱟᱱᱟ ᱢᱮᱱᱟᱜᱼᱟ, ᱟᱨ ᱱᱤᱛᱚᱜ ᱤᱧ ᱦᱮᱡ ᱮᱱ ᱠᱷᱟᱱ ᱡᱚᱛᱚᱣᱟᱜ ᱜᱮ ᱢᱟᱱᱮ ᱪᱮᱫ ᱦᱚᱸ ᱵᱟᱹᱱᱩᱜ ᱛᱟᱭᱟ᱾ ᱠᱷᱟᱹᱞᱤ ᱵᱤᱨ ᱮ ᱪᱟᱞᱟᱣ ᱦᱚᱪᱚᱧ ᱠᱟᱱᱟ ᱟᱨ ᱫᱚᱢᱮ ᱠᱷᱟᱴᱟᱣ ᱦᱚᱪᱚᱧ ᱠᱟᱱᱟ᱾ ᱦᱮᱛᱮ ᱵᱤᱴᱤ, ᱦᱮᱸ? ᱟᱫᱚ ᱟᱢ ᱫᱚ ᱚᱠᱟ ᱠᱩᱥᱤ ᱛᱮ ᱱᱚᱰᱮ ᱫᱚᱢ ᱡᱟᱶᱟᱭ ᱞᱮᱱᱟ? ᱟᱢ ᱢᱟ ᱦᱟᱱᱛᱮ ᱨᱮᱞᱤᱧ ᱧᱟᱢᱟᱫ ᱢᱮ ᱛᱟᱦᱮᱱ, ᱵᱮᱥ ᱡᱟᱶᱟᱭ, ᱵᱮᱥ ᱚᱲᱟᱜ, ᱵᱮᱥ ᱫᱩᱣᱟᱹᱨ, ᱵᱮᱥ ᱥᱟᱹᱲᱤᱢ, ᱵᱮᱥᱟᱜ ᱟᱨ ᱪᱮᱫ ᱠᱚᱪᱚᱝ ᱥᱮ? ᱦᱳᱭ, ᱠᱩᱲᱟᱹᱢ ᱦᱚᱸ ᱛᱟᱠᱚ ᱵᱮᱥ ᱜᱮ ᱫᱚ᱾ ᱟᱫᱚ ᱵᱟᱠᱷᱟᱱ, ᱦᱮᱛᱮ ᱵᱤᱴᱤ, ᱦᱟᱱᱮ ᱢᱟᱲᱟᱝ ᱫᱮᱠᱷᱟ ᱞᱤᱧ ᱦᱮᱡ ᱞᱮᱱ ᱫᱚ, ᱦᱳᱭ᱾ ᱩᱱ ᱡᱚᱠᱷᱚᱱ ᱢᱟ ᱡᱚᱛᱚᱣᱟᱜ ᱜᱮ ᱴᱷᱤᱠ ᱛᱟᱦᱮᱸ ᱠᱟᱱᱟ᱾ ᱦᱟᱱᱮ ᱩᱭᱦᱟᱹᱨ ᱢᱮ, ᱥᱩᱠᱨᱤ ᱡᱤᱞᱮᱢ ᱥᱚᱲᱮᱭᱟᱫ ᱞᱤᱧ ᱛᱟᱦᱮᱱ ᱟᱢ ᱟᱭᱳ ᱛᱤᱞᱤᱧ᱾ ᱦᱮᱸ ᱜᱚ, ᱩᱱ ᱡᱚᱠᱷᱟᱡ ᱜᱮ ᱪᱤᱰᱤᱨ ᱧᱟᱢ ᱠᱮᱫ ᱢᱮ ᱪᱮᱛᱟ ᱟᱢ ᱢᱟ? ᱟᱨ ᱵᱟᱠᱷᱟᱱ ᱫᱚ ᱪᱤᱰᱤᱨ ᱧᱟᱢ ᱦᱟᱱᱮ ᱜᱚᱴᱟ ᱦᱚᱨ ᱤᱡ ᱤᱡ ᱛᱮᱞᱤᱧ ᱨᱩᱣᱟᱹᱲ ᱟᱠᱟᱱᱟ᱾ ᱦᱳᱭ᱾ ᱩᱱ ᱡᱚᱠᱷᱟᱡ ᱢᱟ ᱱᱟᱯᱟᱭ ᱜᱮ᱾ ᱱᱤᱛᱚᱜ ᱫᱚ ᱪᱤᱠᱟᱹᱛᱮᱵᱮᱱ ᱱᱮᱭᱟᱣ ᱛᱟᱯᱟᱢ ᱠᱷᱟᱹᱯᱟᱹᱨᱤᱭᱟᱹᱜ ᱠᱟᱱᱟ, ᱞᱟᱹᱭ ᱢᱮᱥᱮ? ᱮ ᱵᱟ, ᱢᱟᱲᱟᱝ ᱫᱚ ᱴᱷᱤᱠ ᱜᱮ ᱛᱟᱦᱮᱸ ᱠᱟᱱᱟ, ᱟᱨ ᱟᱡ ᱜᱮ ᱡᱚᱛᱚᱣᱟᱜ ᱮ ᱠᱟᱹᱢᱤ ᱛᱟᱦᱮᱸᱫ, ᱪᱮᱫ ᱦᱚᱸ ᱵᱟᱭ ᱠᱟᱹᱢᱤ ᱦᱚᱪᱚᱣᱟᱹᱧ ᱛᱟᱦᱮᱸᱫ᱾ ᱱᱤᱛᱚᱜ ᱜᱮᱛᱚ ᱱᱚᱜᱼᱚᱭ ᱫᱚᱢᱮ ᱠᱷᱟᱴᱟᱣᱟᱹᱧ ᱠᱟᱱᱟ᱾ ᱮ ᱵᱤᱴᱤ, ᱛᱤᱨᱤ ᱯᱩᱨᱩᱥ ᱱᱮᱭᱟᱣ ᱛᱟᱯᱟᱢ ᱫᱚ ᱥᱤᱧ ᱵᱮᱲᱟ ᱨᱮᱜᱮ, ᱧᱤᱫᱟᱹ ᱠᱷᱟᱱ ᱜᱮ ᱡᱚᱛᱚᱣᱟᱜ ᱴᱷᱤᱠ ᱨᱩᱣᱟᱹᱲᱚᱜᱼᱟ᱾ ᱚᱱᱠᱟ ᱜᱮ ᱯᱟᱨᱟ ᱟᱢ ᱵᱟᱵᱟ ᱦᱚᱸ ᱥᱮᱫᱟᱭ ᱤᱧ ᱫᱚᱢᱮ ᱫᱟᱞ ᱚᱵᱚᱨᱤᱧ ᱛᱟᱦᱮᱱᱟ, ᱮᱱᱛᱮ ᱨᱮᱦᱚᱸ ᱢᱤᱱᱟᱹᱧ ᱜᱮᱭᱟ ᱤᱧ ᱛᱟᱦᱮᱸ ᱱᱚᱜᱼᱚᱭ᱾ ᱮᱭᱳ, ᱤᱧ ᱫᱚ ᱟᱫᱚ ᱟᱢᱟᱜ ᱠᱟᱛᱷᱟ ᱠᱚᱫᱚ ᱵᱟᱹᱧ ᱢᱟᱱᱟᱣᱟ᱾ ᱤᱧ ᱫᱚᱧ ᱪᱟᱞᱟᱜ ᱜᱮᱭᱟ᱾ ᱵᱟᱹᱵᱤᱱ ᱤᱫᱤᱧ ᱠᱷᱟᱱ ᱟᱹᱵᱤᱱ, ᱤᱧ ᱛᱚᱨᱚᱧ ᱪᱟᱞᱟᱜᱼᱟ᱾ ᱮ ᱵᱤᱴᱤ, ᱟᱫᱚ ᱚᱠᱟ ᱥᱮᱱᱮᱢ ᱪᱟᱞᱟᱜᱼᱟ ᱢᱟᱥᱮ? ᱚᱠᱟ ᱥᱮᱱᱤᱧ ᱪᱟᱞᱟᱜᱼᱟ? ᱚᱲᱟᱜ ᱤᱧ ᱪᱟᱞᱟᱜᱼᱟ᱾ ᱟᱵᱚ ᱚᱲᱟᱜ ᱛᱮᱢ ᱪᱟᱞᱟᱜᱼᱟ? ᱦᱳᱭ᱾ ᱮ, ᱰᱷᱮᱨ ᱛᱮ ᱡᱤᱫᱤᱭᱟᱹ ᱜᱤᱫᱽᱨᱟᱹ ᱫᱮᱭᱟ ᱱᱩᱭ ᱢᱟ, ᱦᱮᱸ? ᱴᱷᱤᱠ ᱜᱮᱭᱟ, ᱤᱫᱤ ᱛᱚᱨᱟ ᱢᱮᱭᱟ ᱞᱤᱧ ᱛᱚᱵᱮ, ᱫᱮᱞᱟ ᱟᱹᱞᱤᱧ ᱥᱟᱶᱛᱮ᱾ ᱦᱳᱭ ᱛᱚᱵᱮ, ᱜᱷᱮᱸᱴ ᱢᱮᱴ ᱠᱚᱧ ᱟᱹᱜᱩᱭ ᱞᱮᱜᱮ ᱤᱧ ᱥᱟᱶᱛᱮ᱾ ᱪᱚᱞᱚ ᱛᱚᱵᱮ ᱵᱚ ᱛᱟᱲᱟᱢᱟ ᱦᱚᱨ ᱦᱚᱨ ᱛᱮ᱾ ᱵᱤᱴᱤ, ᱦᱟᱯᱮ ᱥᱮ ᱛᱤᱸᱜᱩ ᱞᱮᱱ ᱢᱮ, ᱛᱤᱸᱜᱩ ᱞᱮᱱ ᱢᱮ, ᱦᱟᱯᱮ ᱛᱤᱸᱜᱩ ᱞᱮᱱ ᱢᱮ᱾ ᱪᱮᱫ ᱵᱟ? ᱤᱧ ᱢᱤᱫᱴᱟᱝ ᱠᱟᱛᱷᱟ ᱵᱟᱹᱧ ᱴᱷᱤᱠᱟᱹ ᱫᱟᱲᱮᱭᱟᱜ ᱠᱟᱱᱟ᱾ ᱦᱮᱸ᱾ ᱟᱢ ᱢᱟᱞᱤᱧ ᱤᱫᱤ ᱛᱚᱨᱟᱭᱮᱫ ᱢᱮ ᱟᱹᱞᱤᱧ ᱥᱟᱶᱛᱮ᱾ ᱦᱳᱭ᱾ ᱛᱟᱲᱟᱢ ᱟᱠᱟᱫ ᱜᱮᱭᱟ ᱵᱚ ᱦᱚᱨ ᱦᱚᱨ ᱛᱮ᱾ ᱜᱷᱮᱸᱴ ᱢᱮᱴ ᱠᱚᱧ ᱥᱟᱵ ᱟᱠᱟᱫ ᱤᱧ ᱥᱟᱶᱛᱮ᱾ ᱚᱱᱟ ᱦᱚᱧ ᱴᱷᱤᱠᱟᱹ ᱫᱟᱲᱮᱭᱟᱜ ᱠᱟᱱ ᱜᱮᱭᱟ᱾ ᱢᱮᱱᱠᱷᱟᱱ ᱤᱧ ᱢᱤᱫᱴᱟᱝ ᱠᱟᱛᱷᱟ ᱞᱟᱹᱭ ᱵᱩᱡᱷᱟᱹᱣᱟᱹᱧ ᱢᱮ᱾ ᱪᱮᱫ ᱠᱟᱛᱷᱟ ᱵᱟ? ᱟᱢ ᱫᱚ ᱱᱚᱣᱟ ᱚᱲᱟᱜ ᱨᱮ ᱡᱟᱦᱟᱸᱢ ᱡᱟᱶᱟᱭ ᱞᱮᱱᱟ, ᱟᱢ ᱫᱚ ᱚᱠᱟ ᱠᱩᱥᱤ, ᱚᱠᱟ ᱨᱟᱹᱥᱠᱟᱹ ᱱᱩᱭ ᱠᱚᱲᱟ ᱨᱮᱢ ᱡᱟᱶᱟᱭ ᱞᱮᱱᱟ, ᱪᱮᱫ ᱧᱮᱞ ᱛᱮ? ᱮ ᱵᱟ, ᱤᱧ ᱫᱩᱧ ᱡᱟᱶᱟᱭ ᱞᱮᱱᱟ ᱢᱚᱴᱚᱨ ᱜᱟᱹᱰᱤ ᱧᱮᱞ ᱛᱮ᱾